ᱫᱮᱥ ᱫᱤᱥᱚᱢ ᱨᱮ ᱟᱹᱫᱤᱵᱟᱹᱥᱤ ᱦᱚᱲ ᱦᱚᱯᱚᱱ ᱢᱮᱱᱟᱜ ᱠᱚ ᱮᱞᱟᱠᱟ ᱨᱮᱭᱟᱜ ᱥᱚᱨᱠᱟᱨᱤ ᱵᱮᱵᱚᱥᱛᱷᱟ ᱞᱟᱹᱭᱛᱮ ᱫᱤᱱᱟᱹᱢ ᱜᱮ ᱠᱷᱚᱵᱚᱨ ᱩᱪᱷᱟᱹᱱᱚᱜ ᱠᱟᱱᱟ᱾ ᱚᱠᱟ ᱟᱹᱛᱩ ᱨᱮᱫᱚ ᱱᱟᱯᱟᱭ ᱦᱚᱨ ᱰᱟᱦᱟᱨ ᱵᱟᱹᱱᱩᱜᱼᱟ, ᱚᱠᱟ ᱨᱮᱫᱚ ᱧᱩᱭ ᱫᱟᱜ, ᱵᱤᱡᱽᱞᱤ ᱵᱟᱹᱛᱤ, ᱟᱨᱦᱚᱸ ᱟᱫᱚᱢ ᱟᱹᱛᱩ ᱠᱚᱨᱮ ᱫᱚ ᱯᱨᱟᱭᱢᱟᱨᱤ ᱵᱤᱨᱫᱟᱹᱜᱟᱲ ᱥᱮ ICDS centre ᱦᱚᱸ ᱵᱟᱹᱱᱩᱜᱼᱟ᱾ ᱱᱚᱝᱠᱟᱱ ᱚᱵᱚᱥᱛᱷᱟ ᱨᱮ ᱟᱭᱢᱟ ᱫᱷᱟᱣ ᱥᱚᱨᱠᱟᱨ ᱴᱷᱮᱱ ᱨᱟᱜ ᱨᱚᱫᱚᱱ ᱠᱟᱛᱮᱫ ᱦᱚᱸ ᱪᱮᱫ ᱞᱟᱵᱷ ᱜᱮ ᱵᱟᱝ ᱦᱩᱭ ᱟᱠᱟᱱᱟ᱾ ᱚᱱᱠᱟᱜᱮ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱴᱷᱟᱠᱩᱨᱢᱩᱰᱟᱹ ᱵᱞᱚᱠ ᱨᱮᱭᱟᱜ ᱢᱤᱫᱴᱟᱝ ᱟᱛᱳ ᱧᱩᱛᱩᱢ ᱫᱤᱨᱤᱵᱚ᱾ ᱫᱤᱨᱤᱵᱚ ᱟᱛᱳ ᱠᱷᱚᱱ ᱴᱷᱟᱠᱩᱨᱢᱩᱰᱟᱹ ᱦᱟᱹᱵᱤᱡ ᱡᱟᱦᱟᱱ ᱯᱟᱠᱟ ᱥᱚᱲᱚᱠ ᱵᱟᱹᱱᱩᱜᱼᱟ᱾ ᱛᱮᱦᱮᱧ ᱜᱮ ᱢᱤᱫᱴᱟᱝ ᱦᱟᱢᱟᱞ ᱦᱚᱲᱢᱚ ᱟᱭᱳ ᱦᱚᱲ ᱟᱫᱷᱮᱠ ᱜᱟᱱ ᱦᱚᱲ ᱫᱚ ᱯᱟᱨᱠᱚᱢ ᱫᱩᱞᱤᱛᱮ ᱟᱨ ᱟᱫᱷᱮᱠ ᱦᱚᱲ ᱫᱚ ᱮᱢᱵᱩᱞᱮᱱᱥ ᱛᱮ ᱦᱟᱥᱯᱟᱛᱟᱞ ᱛᱮᱠᱚ ᱥᱮᱴᱮᱨ ᱠᱮᱫᱮᱭᱟ᱾ ᱪᱚᱞᱚ ᱮᱱᱠᱷᱟᱱ ᱚᱸᱰᱮᱱᱟᱜ ᱠᱷᱚᱵᱚᱨ ᱞᱟᱹᱭᱛᱮ ᱡᱚᱜᱚᱫᱤᱥ ᱢᱩᱨᱢᱩᱣᱟᱜ ᱨᱤᱯᱳᱨᱴ ᱵᱚᱱ ᱧᱮᱞ ᱞᱮᱜᱮ᱾ ତୁମର ନାମ? ମୋ ନାଁ କୁମାର ହୋ। ଘର? ଘର ଦିରବ। କ'ଣ କହିବେ, ଆଜି ଖଟିଆରେ ବୋହିକି ନେଇକି? ଖଟିଆରେ ବୋହିତେ ସେଠି ରାସ୍ତାର ପ୍ରୋବ୍ଲେମ୍ ଅଛି, ମାନେ 50 ବର୍ଷ ହେଲାଣି ସେଠି ରାସ୍ତା ବି କମ୍ପ୍ଲିଟ୍ ହୋଇପାରୁନାହିଁ। ତିନି ତିନିଟା ରାସ୍ତା ହେଇଛି, ଲେକିନ୍ ଏପର୍ଯ୍ୟନ୍ତ କେହି ଶୁଣୁନାହାନ୍ତି। ଭିଡ଼ିଓ ବି କୋଉଠିକି ପର୍ଯ୍ୟନ୍ତ ବୋହିଲ? କେତେ? ତ 3 କିଲୋମିଟର ପର୍ଯ୍ୟନ୍ତ ବୋହିନୁ। ତ ଦିରବରୁ ସେ ଆମ ହୋସାହି ପର୍ଯ୍ୟନ୍ତ, ତ ଦିରବ ପର୍ଯ୍ୟନ୍ତ ସେଇ ମେନ୍ ରୋଡ଼ ପାଖରେ ରାସ୍ତା ଅଛି, ଆଉ ସେପଟେ ଯାଇଛି ଯେ କମ୍ପ୍ଲିଟ୍ ହେଇନି ଏପର୍ଯ୍ୟନ୍ତ। ବହୁତ ପଡ଼ିଛି, ବହୁତ ତିନି ତିନିଟା ରାସ୍ତା ଆସିଛି, ଲେକିନ୍ କମ୍ପ୍ଲିଟ୍ ଆଗକୁ ଯାଇପାରୁନି। ସେଥିପାଇଁ ଆମେ ଦିକତ କି ରାତି ଅନ୍ଧାରେ ଦ୍ୱିପହରରେ ବହୁତ ଦିକତ ହେଉଛି, ଗାଡ଼ି ବାଡ଼ି ଯିବା ଆସିବା ପାଇଁ ବହୁତ ପ୍ରୋବ୍ଲେମ୍ ହେଉଛି। ଏପଟେ ଡେଲିଭରି ପେସେଣ୍ଟ ତ ବହୁତ ପ୍ରୋବ୍ଲେମ୍ ହେଉଛି। ଆଜି ତ ରାତି 12ଟାରେ ଏପଟେ ବହୁତ କିଛି ପ୍ରୋବ୍ଲେମ୍ ହେଇଥିଲା, ଲେକିନ୍ ମଣିଷଙ୍କୁ ଉଠେଇବା ପାଇଁ କି ଲୋକଙ୍କୁ କଟା କରିବା ପାଇଁ ତ ଗୋଟେ ଜଣ ତ ନେଇପାରିବେନି ନା। ସେଥିପାଇଁ ବହୁତ ଲୋକକୁ ହେଲ୍ପ କରିବା, ମଦତ କରିବା ଦରକାର ସମସ୍ତଙ୍କୁ। ତ 3 କିଲୋମିଟର ଆଗକୁ ଖଟରେ ବୋହିକି ଆଣିଲୁ, ସେଥିପାଇଁ ବହୁତ ଦିକତ ହେଲା। ତ ମେଡ଼ିକାଲକୁ ପହଞ୍ଚିଲୁ 6ଟା ବେଳେ, ରାତି 12ଟାରେ ହେଇଥିଲା, 6ଟା ବେଳେ ମେଡ଼ିକାଲକୁ ପହଞ୍ଚିଲୁ। ସେଥିପାଇଁ ଆମେ ବହୁତ ଦୁଃଖିତ। ଆଉ ଏ ବାବଦରେ ଆଗରୁ କାହାକୁ କାହାକୁ କହିଥିଲ? ତ ସରପଞ୍ଚ, ମେମ୍ବର, ବିଡ଼ିଓ ସବୁ ସମସ୍ତଙ୍କୁ କୁହାହେଇଛି ବହୁତ ଥର। ତ ଏଭଳିଆ ତ ବହୁତ ସଡ଼କ ନିର୍ମାଣ ସବୁ ଆସିଛି, ଲେକିନ୍ ଆଗକୁ ଯାଇପାରୁନାହିଁ। ଆମେ ଆଉ କ'ଣ କରିବୁ? ᱦᱚᱲ ᱦᱚᱯᱚᱱ ᱠᱚᱣᱟᱜ ᱢᱟᱨᱟᱝ ᱯᱚᱨᱚᱵᱽ ᱫᱚ ᱥᱚᱦᱨᱟᱭ ᱠᱟᱱᱟ᱾ ᱦᱟᱹᱛᱤ ᱞᱮᱠᱟᱱ ᱥᱚᱦᱨᱟᱭ ᱫᱚ ᱢᱚᱬᱮ ᱥᱤᱧ ᱢᱚᱬᱮ ᱧᱤᱫᱟᱹ ᱞᱮᱛᱟᱲ ᱛᱟᱦᱮᱱᱟ᱾ ᱫᱤᱥᱚᱢ ᱨᱮᱱ ᱥᱟᱱᱛᱟᱲ ᱦᱚᱯᱚᱱ ᱠᱚ ᱡᱩᱫᱟᱹ ᱡᱩᱫᱟᱹ ᱚᱠᱛᱮ ᱨᱮᱠᱚ ᱥᱚᱦᱨᱟᱭᱚᱜ ᱠᱟᱱᱟ᱾ ᱛᱚᱵᱮ ᱟᱢᱵᱟᱵᱟᱹᱥᱭᱟᱹ ᱥᱮ ᱠᱩᱱᱟᱹᱢᱤ ᱚᱠᱟ ᱚᱠᱛᱮᱱᱟᱜ ᱥᱚᱦᱨᱟᱭ ᱥᱚᱨᱮᱥᱟ, ᱚᱱᱟ ᱞᱟᱹᱭ ᱛᱮᱦᱚᱸ ᱨᱟᱯᱟᱪᱟᱜ ᱮᱦᱚᱵ ᱜᱚᱫ ᱟᱠᱟᱱᱟ᱾ ᱦᱟᱞᱮᱜᱮ ᱩᱲᱤᱥᱥᱟ ᱯᱚᱱᱚᱛ ᱨᱮ ᱦᱩᱭ ᱯᱟᱨᱚᱢᱮᱱ ᱠᱩᱱᱟᱹᱢᱤ ᱥᱚᱦᱨᱟᱭ ᱨᱮ ᱚᱠᱚᱭ ᱪᱮᱫ ᱠᱚ ᱢᱮᱱ ᱠᱟᱫᱟ, ᱟᱸᱡᱚᱢ ᱞᱮᱜᱮ ᱵᱚᱱ ᱪᱷᱳᱴᱚ ᱨᱟᱭ ᱢᱩᱨᱢᱩᱣᱟᱜ ᱨᱤᱯᱳᱨᱴ ᱠᱷᱚᱱ᱾ ᱤᱧᱟᱹᱜ ᱧᱩᱛᱩᱢ ᱫᱚ ᱢᱟᱞᱟ ᱠᱟᱱᱟ ᱟᱨ ᱱᱩᱠᱤᱱᱟᱜ ᱧᱩᱛᱩᱢ ᱫᱚ ᱪᱤᱛᱟᱢᱚᱬᱤ ᱠᱟᱱᱟ᱾ ᱟᱢᱟᱜ ᱧᱩᱛᱩᱢ ᱫᱚ? ᱠᱤᱨᱟ᱾ ᱛᱚ ᱟᱞᱮ ᱫᱚ ᱨᱟᱩᱨᱠᱮᱞᱟ ᱠᱷᱚᱱ ᱤᱧ ᱦᱮᱡ ᱟᱠᱟᱱᱟ ᱟᱨ ᱛᱮᱦᱮᱧ ᱯᱷᱟᱨᱥᱴ ᱴᱟᱭᱤᱢ ᱱᱚᱣᱟ ᱯᱷᱮᱥᱴᱤᱵᱷᱟᱞ ᱤᱧ ᱮᱴᱮᱱᱰ ᱟᱠᱟᱫᱼᱟ᱾ ᱛᱚ ᱟᱹᱰᱤ ᱜᱮ ᱠᱷᱟᱛᱟᱨᱱᱟᱠ ᱰᱟᱝᱨᱤ ᱠᱚᱠᱚ ᱛᱚᱞ ᱟᱠᱟᱫ ᱠᱚᱣᱟ᱾ ᱛᱚ ᱚᱱᱟ ᱯᱷᱟᱨᱥᱴ ᱴᱟᱭᱤᱢ ᱞᱤᱧ ᱧᱮᱞ ᱠᱮᱫᱟ, ᱚᱱᱠᱟ ᱦᱩᱭᱩᱜ ᱠᱟᱱᱟ᱾ ᱟᱨ ᱟᱹᱰᱤ ᱜᱮ ᱨᱟᱹᱥᱠᱟᱹ ᱵᱩᱡᱷᱟᱹᱜ ᱠᱟᱱᱟ, ᱟᱹᱰᱤ ᱥᱚᱠᱛᱚ ᱵᱷᱤᱲ ᱟᱠᱟᱱᱟ᱾ ᱱᱚᱣᱟ ᱫᱚ ᱰᱟᱝᱨᱤ ᱠᱷᱩᱱᱴᱟᱹᱣ, ᱥᱚᱦᱨᱟᱭ ᱯᱟᱨᱟᱵᱽ ᱠᱟᱱᱟ, ᱥᱚᱦᱨᱟᱭ ᱯᱟᱨᱟᱵᱽ ᱠᱟᱱᱟ᱾ ᱟᱨ ᱱᱚᱰᱮ ᱛᱮᱦᱮᱧ ᱱᱚᱝᱠᱟ ᱵᱮᱱ ᱧᱮᱞ ᱠᱮᱜᱼᱟ, ᱟᱯᱮ ᱚᱱᱟ ᱨᱟᱩᱨᱠᱮᱞᱟ ᱥᱮᱫ ᱨᱮ ᱱᱚᱝᱠᱟ ᱵᱮᱱ ᱧᱮᱞ ᱟᱠᱟᱫᱼᱟ ᱢᱟᱲᱟᱝ? ᱨᱟᱩᱨᱠᱮᱞᱟ ᱨᱮᱫᱚ ᱥᱤᱢᱯᱚᱞ ᱦᱩᱭᱩᱜᱼᱟ, ᱢᱟᱱᱮ ᱠᱷᱟᱹᱞᱤ ᱯᱩᱡᱟ ᱦᱩᱭᱩᱜᱼᱟ ᱟᱨ ᱛᱟᱨᱯᱚᱨᱮ ᱥᱚᱲᱮ ᱠᱚ ᱮᱢᱚᱜᱼᱟ, ᱠᱷᱟᱹᱞᱤ ᱤᱱᱟᱹᱜ ᱜᱮ᱾ ᱦᱮᱞᱮ ᱩᱱᱟᱹᱜ ᱢᱚᱛᱞᱚᱵ ᱮᱠᱥᱚᱱ ᱣᱟᱞᱟ ᱛᱤᱥ ᱦᱚᱸ ᱵᱟᱞᱮ ᱧᱮᱞ ᱟᱠᱟᱫᱼᱟ᱾ ᱮᱱᱠᱷᱟᱱ ᱟᱹᱵᱤᱱ ᱚᱠᱟ ᱵᱤᱱ ᱠᱩᱥᱤᱭᱟᱜᱼᱟ? ᱦᱟᱸᱰᱮ ᱡᱟᱦᱟᱸ ᱵᱤᱱ ᱧᱮᱞ ᱟᱠᱟᱫᱼᱟ, ᱚᱱᱟ? ᱱᱚᱰᱮ ᱜᱮ, ᱚᱵᱷᱤᱭᱟᱥ, ᱱᱚᱰᱮᱱᱟᱜ ᱜᱮ᱾ ᱦᱮᱸ ᱵᱤᱴᱤ, ᱟᱵᱚᱣᱟᱜ ᱤᱭᱟᱹ ᱢᱮ᱾ ᱟᱹᱵᱤᱱᱟᱜ ᱩᱯᱨᱩᱢ ᱫᱚ? ᱧᱩᱛᱩᱢ ᱛᱤᱧ ᱫᱚ ᱥᱚᱵᱟᱱ ᱦᱟᱸᱥᱫᱟ, ᱟᱹᱛᱩ ᱛᱟᱞᱮ ᱨᱚᱲᱚᱯᱚᱴᱴᱟ᱾ ᱛᱮᱦᱮᱧ ᱱᱚᱣᱟ ᱰᱮᱣᱨᱟᱰᱤ ᱜᱚᱨᱟᱢ ᱨᱮ ᱡᱟᱦᱟᱸ ᱛᱤᱱᱟᱹᱜ ᱨᱟᱹᱥᱠᱟᱹ ᱥᱚᱨᱦᱟᱭ ᱯᱚᱨᱚᱵᱽ ᱧᱩᱛᱩᱢ ᱛᱮ ᱦᱩᱭᱩᱜ ᱠᱟᱱᱟ, ᱟᱹᱰᱤ ᱡᱟᱠ ᱡᱚᱢᱚᱠ ᱜᱮ ᱦᱩᱭᱩᱜ ᱠᱟᱱᱟ᱾ ᱱᱚᱣᱟ ᱡᱟᱠ ᱡᱚᱢᱚᱠ ᱨᱮ ᱡᱮᱢᱚᱱ ᱟᱵᱚ ᱱᱚᱣᱟ ᱠᱷᱮᱨᱣᱟᱲ ᱦᱚᱯᱚᱱ ᱠᱚᱣᱟᱜ ᱱᱚᱝᱠᱟ ᱜᱮ ᱥᱟᱶᱛᱟ ᱨᱮᱵᱚ ᱫᱩᱜ ᱫᱚᱦᱚ ᱠᱟᱜᱼᱟ, ᱡᱚᱛᱚ ᱦᱚᱲ ᱜᱮ ᱱᱚᱝᱠᱟ ᱵᱚᱱ ᱫᱩᱜ ᱫᱚᱦᱚᱭᱟ, ᱡᱮᱢᱚᱱ ᱟᱵᱚᱣᱟᱜ ᱡᱟᱭᱡᱩᱜᱽ ᱞᱟᱹᱜᱤᱫ ᱱᱚᱝᱠᱟ ᱜᱮ ᱛᱟᱦᱮᱸ ᱠᱚᱜ ᱢᱟ᱾ ᱱᱚᱣᱟ ᱟᱵᱚᱣᱟᱜ ᱢᱤᱫᱴᱟᱝ ᱦᱤᱛᱟᱹᱞ ᱨᱮ ᱛᱟᱦᱮᱸ ᱠᱚᱜ ᱢᱟ ᱡᱮ ᱚᱠᱚᱭ ᱦᱚᱸ ᱟᱵᱚᱨᱮᱱ ᱤᱭᱟᱹ ᱠᱷᱮᱨᱣᱟᱲ ᱦᱚᱯᱚᱱ ᱠᱚ ᱱᱚᱣᱟ ᱫᱚ ᱚᱠᱚᱭ ᱦᱚᱸ ᱟᱞᱚᱵᱚᱱ ᱦᱤᱲᱤᱧ ᱫᱟᱲᱮᱭᱟᱜ ᱢᱟ, ᱡᱟᱭᱡᱩᱜᱽ ᱞᱟᱹᱜᱤᱫ ᱡᱤᱭᱟᱹᱲ ᱛᱟᱦᱮᱸ ᱠᱚᱜ ᱢᱟ᱾ ᱛᱤᱱᱟᱹᱜ ᱜᱟᱱ ᱟᱹᱛᱩ ᱨᱮᱫᱚ ᱟᱢᱵᱟᱵᱟᱹᱥᱭᱟᱹ ᱨᱮᱠᱚ ᱥᱚᱨᱦᱟᱭᱚᱜᱼᱟ ᱟᱨ ᱟᱵᱚ ᱱᱚᱰᱮ ᱠᱩᱱᱟᱹᱢᱤ ᱨᱮᱠᱚ ᱥᱚᱨᱦᱟᱭᱚᱜ ᱠᱟᱱᱟ, ᱚᱱᱟ ᱤᱫᱤ ᱠᱟᱛᱮ ᱪᱮᱫ ᱵᱮᱱ ᱢᱮᱱᱟ? ᱟᱹᱞᱤᱧ ᱫᱚᱞᱤᱧ ᱢᱮᱱᱮᱫᱼᱟ, ᱟᱵᱚ ᱥᱟᱶᱛᱟ ᱨᱮ ᱡᱟᱦᱟᱸ ᱛᱤᱱᱟᱹᱜ ᱜᱮ ᱟᱢᱵᱟᱵᱟᱹᱥᱭᱟᱹ ᱨᱮᱠᱚ ᱥᱚᱨᱦᱟᱭᱚᱜ ᱠᱟᱱᱟ, ᱛᱚ ᱟᱢᱵᱟᱵᱟᱹᱥᱭᱟᱹ ᱥᱚᱨᱦᱟᱭ ᱨᱮ ᱡᱟᱦᱟᱸᱭ ᱠᱚ ᱥᱚᱨᱦᱟᱭᱚᱜ ᱠᱟᱱᱟ, ᱩᱱᱠᱩᱣᱟᱜ ᱫᱚ ᱵᱷᱩᱞ ᱦᱩᱭᱩᱜ ᱠᱟᱱᱟ᱾ ᱟᱵᱚ ᱠᱩᱱᱟᱹᱢᱤ ᱨᱮᱵᱚ ᱥᱚᱨᱦᱟᱭᱚᱜ ᱠᱟᱱᱟ, ᱠᱩᱱᱟᱹᱢᱤ ᱥᱚᱨᱦᱟᱭ ᱦᱤᱥᱟᱹᱵ ᱛᱮᱫᱚ ᱟᱵᱚ ᱡᱚᱛᱚ ᱜᱮ ᱠᱩᱱᱟᱹᱢᱤ ᱨᱮᱵᱚ ᱥᱚᱨᱦᱟᱭᱚᱜᱼᱟ ᱢᱮᱱᱛᱮ᱾ ᱡᱮᱛᱮ ᱦᱚᱲ ᱠᱚ ᱢᱮᱱᱟ ᱡᱮ ᱟᱢᱵᱟᱵᱟᱹᱥᱭᱟᱹ ᱨᱮ ᱢᱤᱫᱴᱟᱝ ᱱᱚᱝᱠᱟᱱᱟᱜ ᱠᱟᱹᱦᱱᱤ ᱛᱟᱦᱮᱸ ᱠᱟᱱᱟ, ᱟᱢᱵᱟᱵᱟᱹᱥᱭᱟᱹ ᱨᱮ ᱢᱤᱫᱴᱟᱝ ᱟᱵᱚ ᱥᱤᱨᱟᱹᱭ ᱜᱮ ᱟᱫ ᱞᱮᱱᱟ᱾ ᱥᱤᱨᱟᱹᱭ ᱜᱮ ᱟᱫ ᱞᱮᱱ ᱡᱚᱦᱚᱜ ᱟᱢᱵᱟᱵᱟᱹᱥᱭᱟᱹ ᱨᱮ ᱟᱫ ᱞᱮᱱᱟᱭ, ᱠᱩᱱᱟᱹᱢᱤ ᱨᱮᱵᱚᱱ ᱧᱟᱢ ᱨᱩᱣᱟᱹᱲ ᱞᱮᱫᱮ ᱠᱷᱟᱹᱛᱤᱨ ᱟᱹᱞᱤᱧ ᱫᱚᱞᱤᱧ ᱢᱮᱱᱟ ᱛᱮᱦᱮᱧ ᱫᱚ ᱟᱵᱚ ᱠᱷᱮᱨᱣᱟᱲ ᱦᱚᱯᱚᱱ ᱠᱩᱱᱟᱹᱢᱤ ᱨᱮ ᱠᱟᱹᱨᱤ ᱜᱮᱵᱚ ᱧᱟᱢ ᱞᱮᱫᱮᱭᱟ, ᱚᱱᱟ ᱠᱷᱟᱹᱛᱤᱨ ᱛᱮᱦᱮᱧ ᱫᱚ ᱟᱵᱚ ᱠᱩᱱᱟᱹᱢᱤ ᱨᱮᱜᱮ ᱵᱚ ᱥᱚᱨᱦᱟᱭᱚᱜᱼᱟ᱾ ᱟᱹᱵᱤᱱᱟᱜ ᱩᱯᱨᱩᱢ ᱫᱚ? ᱟᱹᱞᱤᱧᱟᱜ ᱧᱩᱛᱩᱢ ᱫᱚ ᱨᱚᱵᱤᱱ ᱵᱟᱥᱠᱮ, ᱟᱹᱛᱩ ᱪᱟᱯᱲᱟ ᱠᱷᱚᱱ ᱞᱤᱧ ᱦᱮᱡ ᱟᱠᱟᱱᱟ, ᱡᱟᱢᱫᱟ ᱵᱞᱚᱠ᱾ ᱡᱟ ᱦᱚᱸ ᱱᱚᱰᱮ ᱟᱹᱰᱤ ᱨᱟᱹᱥᱠᱟᱹ ᱜᱮ ᱵᱩᱡᱷᱟᱹᱣ ᱮᱱᱟ ᱛᱮᱦᱮᱧ ᱥᱚᱦᱨᱟᱭ ᱧᱮᱞ ᱠᱟᱛᱮ ᱱᱚᱜ᱾ ᱢᱟᱲᱟᱝ ᱠᱷᱚᱱ ᱞᱤᱧ ᱟᱸᱡᱚᱢ ᱵᱟᱲᱟ ᱟᱠᱟᱫ ᱜᱮᱭᱟ ᱛᱟᱦᱮᱸᱫ ᱱᱚᱰᱮ ᱛᱟᱡᱟ ᱫᱷᱟᱨᱟ ᱦᱩᱭᱩᱜᱼᱟ ᱢᱮᱱᱛᱮ ᱱᱚᱜ᱾ ᱟᱨᱚ ᱢᱮᱫ ᱛᱮ ᱡᱟᱦᱟᱸ ᱞᱮᱠᱟ ᱞᱤᱧ ᱧᱮᱞ ᱠᱮᱜᱼᱟ, ᱚᱱᱟ ᱠᱷᱚᱱ ᱟᱨᱚ ᱡᱟᱹᱥᱛᱤ ᱨᱟᱹᱥᱠᱟᱹ ᱞᱤᱧ ᱵᱩᱡᱷᱟᱹᱣ ᱟᱠᱟᱫᱼᱟ ᱱᱟᱦᱟᱜ᱾ ᱟᱨ ᱠᱷᱩᱱᱴᱟᱹᱣ ᱚᱱᱠᱟ ᱠᱚ ᱚᱰᱚᱠ ᱟᱠᱟᱫ ᱠᱚᱣᱟ, ᱜᱚᱴᱟ ᱚᱲᱟᱜ ᱚᱲᱟᱜ ᱯᱤᱪᱷᱤ ᱠᱚ ᱚᱰᱚᱠ ᱟᱠᱟᱫ ᱠᱚᱣᱟ, ᱥᱩᱨ ᱥᱩᱨ ᱠᱚ ᱠᱷᱩᱱᱴᱟᱹᱣ ᱟᱠᱟᱫ ᱠᱚᱣᱟ᱾ ᱟᱹᱰᱤ ᱨᱟᱹᱥᱠᱟᱹ ᱵᱩᱡᱷᱟᱹᱣ ᱮᱱᱟ᱾ ᱦᱚᱲ ᱢᱟ ᱦᱚᱲ ᱠᱷᱟᱹᱞᱤ, ᱚᱱᱠᱟ ᱵᱷᱤᱲ ᱵᱩᱡᱷᱟᱹᱜ ᱠᱟᱱᱟ, ᱟᱹᱰᱤ ᱨᱟᱹᱥᱠᱟᱹ ᱜᱮ᱾ ᱢᱟᱱᱮ ᱟᱨ ᱱᱚᱝᱠᱟ ᱥᱮᱨᱮᱧ ᱥᱤᱠᱟᱹᱨᱤᱭᱟᱹ ᱠᱚᱦᱚᱸ ᱟᱨ ᱱᱚᱝᱠᱟ ᱠᱷᱩᱱᱴᱟᱹᱣ ᱵᱟᱞᱟ ᱠᱚᱦᱚᱸ ᱟᱹᱰᱤ ᱡᱳᱨ ᱠᱚ ᱠᱳᱥᱤᱥ ᱞᱮᱫᱼᱟ ᱛᱟᱦᱮᱸᱫ, ᱟᱹᱰᱤ ᱪᱮᱦᱨᱟ ᱜᱮ ᱵᱩᱡᱷᱟᱹᱣ ᱮᱱᱟ᱾ ᱟᱵᱚ ᱠᱚ ᱨᱟᱹᱥᱠᱟᱹ ᱦᱚᱪᱚ ᱠᱮᱫ ᱵᱚᱱᱟ, ᱚᱱᱟᱜᱮ ᱟᱹᱞᱤᱧ ᱫᱚ ᱨᱟᱹᱥᱠᱟᱹ ᱞᱤᱧ ᱵᱩᱡᱷᱟᱹᱣ ᱠᱮᱫᱼᱟ᱾ ᱯᱮᱲᱟ ᱨᱩᱯ ᱛᱮᱞᱤᱧ ᱦᱮᱡ ᱞᱮᱱᱟ ᱛᱟᱦᱮᱸᱫ ᱱᱚᱰᱮ ᱫᱚ᱾ ᱟᱹᱰᱤ ᱛᱟᱡᱟ, ᱤᱱᱟᱹᱜ ᱠᱷᱟᱱ ᱜᱮᱞᱤᱧ ᱢᱩᱪᱟᱹᱫᱟ ᱟᱹᱞᱤᱧᱟᱜ ᱨᱚᱲ ᱫᱚ ᱱᱚᱰᱮ ᱜᱮ᱾ ᱢᱤᱥᱚᱱ ᱚᱞᱪᱤᱠᱤ 2025 ᱥᱮᱨᱢᱟ ᱨᱮᱭᱟᱜ ᱡᱚᱥ ᱨᱮ ᱥᱮᱴᱮᱨᱚᱜ ᱞᱟᱹᱜᱤᱫ ᱛᱮ ᱱᱮᱯᱟᱞ ᱨᱮᱱ ᱦᱚᱲ ᱦᱚᱯᱚᱱ ᱠᱚ ᱞᱟᱲᱟᱣᱱᱟ ᱠᱚ ᱮᱦᱚᱵ ᱠᱮᱫᱟ᱾ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱯᱨᱟᱭᱢᱟᱨᱤ ᱠᱷᱚᱱᱟᱜ ᱚᱞᱚᱜ ᱯᱟᱲᱦᱟᱣ ᱮᱛᱚᱦᱚᱵ ᱞᱟᱹᱜᱤᱫ ᱯᱩᱛᱷᱤ ᱯᱟᱛᱷᱟᱢ ᱚᱞ ᱥᱮ ᱪᱷᱟᱯᱟ ᱥᱚᱫᱚᱨ ᱦᱚᱸᱠᱚ ᱮᱦᱚᱵ ᱜᱚᱫ ᱟᱠᱟᱫᱟ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ ᱪᱮᱢᱮᱫ ᱯᱩᱛᱷᱤ ᱨᱮᱭᱟᱜ ᱩᱢᱩᱞ ᱯᱟᱸᱡᱟ ᱠᱟᱛᱮ ᱥᱟᱱᱛᱟᱲᱤ ᱚᱞ ᱢᱟᱞᱟ ᱯᱩᱛᱷᱤ ᱚᱞ ᱩᱪᱷᱟᱹᱱ ᱠᱮᱫᱟ ᱢᱟᱱᱚᱛᱟᱱ ᱥᱤᱵᱩ ᱢᱩᱨᱢᱩ᱾ ᱱᱚᱣᱟ ᱯᱩᱛᱷᱤ ᱫᱚ ᱪᱷᱟᱯᱟ ᱠᱟᱛᱮ ᱥᱟᱱᱟᱢ ᱠᱚᱴᱷᱮᱱᱮ ᱯᱟᱨᱥᱟᱞ ᱥᱚᱫᱚᱨ ᱠᱮᱫᱟ ᱱᱮᱯᱟᱞ ᱨᱮᱱ ᱢᱟᱨᱮᱱ ᱮᱢᱯᱤ ᱢᱟᱱᱚᱛᱟᱱ ᱢᱳᱦᱚᱱ ᱴᱩᱰᱩ᱾ ᱚᱱᱟ ᱯᱩᱛᱷᱤ ᱫᱚ ᱢᱤᱫ ᱥᱟᱯᱲᱟᱣ ᱟᱠᱷᱲᱟ ᱛᱟᱞᱟ ᱛᱮᱠᱚ ᱩᱰᱷᱟᱹᱣ ᱥᱟᱹᱜᱩᱱ ᱟᱠᱟᱫᱟ᱾